ᱱᱚᱢᱚᱥᱠᱟᱨ, ᱡᱚᱦᱟᱨ ᱜᱮ᱾ ᱪᱮᱫ ᱞᱮᱠᱟ ᱵᱷᱤᱰᱤᱭᱳ ᱧᱮᱞᱚᱜ ᱠᱟᱱᱟ, ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱟᱥᱟᱭᱟᱹᱧ ᱟᱹᱰᱤ ᱵᱩᱜᱤ ᱜᱮ ᱯᱟᱞᱮ ᱧᱮᱞᱚᱜᱼᱟ᱾ ᱮᱰᱤᱴ ᱨᱮ ᱛᱮᱦᱮᱧ ᱫᱚ ᱴᱨᱟᱭᱟᱹᱧ ᱢᱮᱱᱛᱮᱧ ᱵᱷᱟᱹᱵᱤ ᱟᱠᱟᱫ ᱛᱟᱦᱮᱸ ᱫᱚ, ᱧᱮᱞᱟᱵᱚ᱾ ᱛᱮᱦᱮᱧ ᱢᱟᱱᱮ ᱜᱨᱤᱱ ᱥᱠᱨᱤᱱ ᱠᱚᱦᱚᱸ ᱵᱚᱫᱚᱞ ᱵᱩᱡᱷᱟᱹᱣᱟ ᱱᱟᱦᱟᱜ ᱛᱮᱦᱮᱧ ᱫᱚ᱾ ᱡᱟᱦᱟᱱᱟᱜ ᱠᱚᱜᱮ ᱡᱩᱫᱤ ᱥᱟᱢᱱᱟ ᱨᱮ ᱱᱟᱦᱟᱜ ᱵᱚᱱ ᱧᱟᱢᱟ, ᱚᱱᱟ ᱥᱟᱞᱟᱜ ᱵᱚ ᱵᱚᱫᱚᱞ ᱵᱩᱡᱷᱟᱹᱣᱟ, ᱯᱟᱞᱮ ᱵᱩᱜᱤ ᱧᱮᱞᱚᱜᱼᱟ ᱯᱟᱞᱮ᱾ ᱛᱚᱵᱮ ᱢᱟ, ᱱᱚᱣᱟ ᱯᱷᱳᱴᱳ ᱥᱟᱞᱟᱜ ᱜᱮ ᱢᱤᱫᱴᱮᱱ ᱤᱧ ᱠᱚᱨᱟᱣ ᱤᱫᱤᱭᱮᱫᱼᱟ, ᱧᱮᱞ ᱛᱟᱵᱚᱱ ᱯᱮ᱾ ᱴᱷᱤᱠ ᱜᱮ ᱧᱮᱞᱚᱜ ᱠᱟᱱᱟ ᱯᱟᱞᱮ᱾ ᱟᱨ ᱚᱱᱠᱟ ᱛᱟᱦᱮᱸ ᱞᱮᱱ ᱜᱮᱭᱟ ᱯᱷᱳᱴᱳ ᱠᱚ ᱡᱮ, ᱚᱠᱟ ᱥᱮᱫ ᱨᱮ ᱛᱟᱦᱮᱸᱭᱮᱱᱟ ᱚᱱᱠᱟᱱ ᱯᱷᱳᱴᱳ, ᱛᱚ ᱯᱟᱸᱡᱟ ᱢᱩᱥᱠᱤᱞ ᱠᱟᱱᱟ᱾ ᱛᱚ ᱡᱚᱦᱟᱨ ᱜᱮ ᱥᱟᱱᱟᱢ ᱜᱟᱛᱮ ᱠᱚ, ᱟᱯᱮ ᱠᱚ ᱱᱚᱣᱟ ᱤᱧᱟᱹᱜ HN Santali YouTube channel ᱛᱮᱧ ᱥᱟᱹᱜᱩᱱ ᱫᱟᱨᱟᱢ ᱯᱮᱭᱟ ᱛᱮᱦᱮᱧᱟᱜ ᱞᱟᱭᱤᱵᱷ ᱵᱷᱤᱰᱤᱭᱳ ᱨᱮ᱾ ᱛᱚ ᱛᱮᱦᱮᱧᱟᱜ ᱞᱟᱭᱤᱵᱷ ᱵᱷᱤᱰᱤᱭᱳ ᱨᱮ ᱵᱟᱹᱲᱛᱤ ᱜᱷᱟᱹᱲᱤᱡ ᱞᱟᱭᱤᱵᱷ ᱵᱟᱭ ᱛᱟᱦᱮᱱᱟ᱾ ᱛᱚ ᱚᱱᱠᱟ ᱴᱮᱥᱴᱤᱝ ᱞᱮᱠᱟ ᱜᱮ ᱠᱚᱨᱟᱣ ᱦᱩᱭᱩᱜ ᱠᱟᱱᱟ, ᱚᱱᱟ ᱦᱚᱸ ᱚᱲᱟᱜ ᱨᱮᱜᱮ ᱢᱤᱫᱴᱟᱝ ᱦᱩᱰᱤᱧ ᱥᱴᱩᱰᱤᱭᱳ ᱞᱮᱠᱟ ᱵᱮᱱᱟᱣ ᱠᱟᱛᱮ ᱚᱸᱰᱮ ᱠᱷᱚᱱ ᱠᱚᱨᱟᱣ ᱦᱩᱭᱩᱜ ᱠᱟᱱᱟ᱾ ᱟᱥᱟᱭᱟᱹᱧ ᱟᱯᱮ ᱱᱚᱣᱟ ᱵᱮᱥ ᱯᱮ ᱵᱩᱡᱷᱟᱹᱣᱟ᱾ ᱵᱮᱥ ᱯᱮ ᱵᱩᱡᱷᱟᱹᱣ ᱠᱷᱟᱱ ᱫᱚ ᱞᱟᱭᱤᱠ, ᱠᱚᱢᱮᱱᱴ ᱠᱚᱫᱚ ᱟᱞᱚᱵᱚᱱ ᱦᱤᱲᱤᱧ ᱢᱟ᱾ ᱱᱤᱛ ᱢᱚᱱᱮ ᱛᱤᱧ ᱢᱮᱱᱮᱫᱼᱟ, ᱴᱟᱭᱤᱢ ᱫᱚ ᱟᱹᱰᱤ ᱮᱴᱟᱜ ᱚᱠᱛᱚ ᱨᱮᱜᱮ ᱪᱮᱛᱟ ᱞᱟᱭᱤᱵᱷ ᱵᱚᱱ ᱦᱮᱡ ᱟᱠᱟᱱᱟ᱾ ᱛᱚ ᱯᱷᱤᱨ ᱵᱷᱤ ᱧᱮᱞ ᱟᱵᱚ, ᱟᱵᱚᱣᱟᱜ ᱞᱟᱭᱤᱵᱷ ᱠᱚᱱᱴᱤᱱᱤᱭᱩ ᱵᱚ ᱫᱚᱦᱚᱭᱟ᱾ ᱛᱚ ᱯᱷᱮᱱ ᱥᱟᱰᱮ ᱛᱤᱱᱟᱹᱝ ᱪᱚ ᱟᱸᱡᱚᱢᱚᱜ ᱠᱟᱱ ᱜᱮ ᱛᱟᱦᱮᱸᱫ ᱯᱟᱞᱮ, ᱛᱚ ᱚᱱᱟ ᱠᱷᱟᱹᱛᱤᱨ ᱯᱷᱮᱱ ᱫᱚᱧ ᱵᱚᱱᱫ ᱜᱤᱰᱤ ᱠᱮᱫᱟ᱾ ᱛᱚ ᱱᱤᱛᱚᱜ ᱪᱮᱫ ᱞᱮᱠᱟ ᱟᱸᱡᱚᱢᱚᱜ ᱠᱟᱱᱟ, ᱟᱯᱮ ᱯᱮ ᱞᱟᱹᱭ ᱫᱟᱲᱮᱭᱟᱜ ᱛᱟᱵᱚᱱᱟ᱾ ᱱᱤᱛᱚᱜ ᱫᱚ ᱚᱲᱟᱜ ᱥᱩᱨ ᱠᱷᱚᱱ ᱜᱤᱧ ᱠᱚᱨᱟᱣᱮᱫᱼᱟ, ᱢᱮᱱᱠᱷᱟᱱ ᱦᱚᱲ ᱠᱚᱣᱟᱜ ᱟᱲᱟᱝ ᱦᱚᱸ ᱟᱸᱡᱚᱢ ᱫᱟᱲᱮᱭᱟᱜ ᱜᱮᱪᱚ, ᱚᱱᱟ ᱪᱮᱫ ᱩᱱᱟᱹᱜ ᱤᱭᱟᱹ ᱦᱚᱸ ᱵᱟᱹᱧ ᱞᱟᱹᱭ ᱫᱟᱲᱮᱭᱟᱜᱼᱟ᱾ ᱢᱮᱱᱠᱷᱟᱱ ᱱᱚᱰᱮ ᱡᱟᱦᱟᱸ ᱤᱧ ᱛᱮᱦᱮᱧᱟᱜ ᱠᱟᱛᱷᱟ ᱨᱮ ᱡᱟᱦᱟᱸ ᱟᱯᱮᱧ ᱞᱟᱹᱭ ᱟᱯᱮᱭᱟ ᱢᱮᱱᱛᱮ, ᱚᱱᱟ ᱤᱧ ᱴᱨᱟᱭᱟ ᱟᱨ ᱟᱯᱮ ᱚᱱᱟ ᱞᱟᱹᱭ ᱨᱮᱱᱟᱜ ᱤᱧ ᱨᱤᱠᱟᱹᱭᱟ, ᱚᱱᱟ ᱞᱟᱹᱭ ᱜᱟᱱᱚᱜ ᱠᱟᱱᱟ ᱥᱮ ᱵᱟᱝ ᱜᱟᱱᱚᱜ ᱠᱟᱱᱟ᱾ ᱛᱚ ᱚᱱᱟ ᱱᱤᱛᱚᱜ ᱤᱧᱤᱧ ᱧᱮᱞᱟ ᱞᱟᱦᱟᱛᱮ, ᱤᱱᱟᱹ ᱯᱚᱨᱮ ᱟᱯᱮ ᱞᱟᱹᱭ ᱨᱮᱱᱟᱜ ᱤᱧ ᱨᱤᱠᱟᱹᱭᱟ᱾ ᱛᱚ ᱦᱟᱯᱮ ᱥᱮ ᱜᱟᱱᱚᱜ ᱠᱷᱟᱱ ᱱᱟᱦᱟᱜ ᱟᱯᱮ ᱚᱱᱟ ᱱᱤᱭᱩᱡᱽ ᱫᱚ ᱤᱧ ᱫᱚ ᱟᱹᱰᱤ ᱚᱞᱜᱚᱫᱤᱧ ᱫᱮᱠᱷᱟᱣ ᱟᱯᱮᱭᱟ᱾ ᱵᱷᱤᱰᱤᱭᱳ ᱫᱚ ᱧᱮᱞ ᱫᱚ ᱧᱮᱞ ᱞᱮᱱᱟ, ᱢᱮᱱᱠᱷᱟᱱ ᱚᱠᱟ ᱠᱟᱱ ᱛᱟᱦᱮᱸ ᱫᱚ ᱚᱱᱟ ᱵᱤᱥᱚᱭ, ᱚᱱᱟ ᱵᱤᱥᱚᱭ ᱫᱚ ᱱᱟᱦᱟᱜ ᱵᱚ ᱟᱫ ᱠᱮᱜᱼᱟ᱾ ᱚᱱᱟᱧ ᱨᱤᱠᱟᱹᱭᱟ ᱧᱟᱢ ᱞᱟᱹᱜᱤᱫ ᱱᱟᱦᱟᱜ ᱱᱤᱛᱚᱜ᱾ ᱯᱳᱭᱞᱳ ᱨᱮ ᱤᱭᱟᱹᱭᱮᱱᱟ, ᱪᱮᱫ ᱵᱚ ᱞᱟᱹᱭᱟ, ᱢᱟᱱᱮ ᱜᱨᱤᱱ ᱠᱟᱹᱴᱷᱤᱭᱟ ᱱᱤᱛᱚᱜ ᱫᱚ, ᱜᱨᱤᱱ ᱥᱠᱨᱤᱱ᱾ ᱱᱚᱰᱮ ᱚ, ᱦᱮᱸ, ᱱᱤᱛᱚᱜ ᱵᱚ ᱧᱟᱢ ᱫᱟᱲᱮᱭᱟᱜᱼᱟ᱾ ᱚᱱᱟ ᱫᱚ ᱞᱟᱭᱤᱵᱷ ᱨᱮᱜᱮ ᱱᱤᱛ ᱦᱚᱸ ᱢᱮᱱᱟᱜ ᱜᱮᱭᱟ᱾ ᱤᱭᱟᱹᱜ ᱨᱮᱦᱚᱸ, ᱢᱮᱱᱠᱷᱟᱱ, ᱦᱮᱸ, ᱚᱠᱟ ᱯᱷᱟᱭᱤᱞ ᱠᱚ ᱱᱟᱦᱟᱜ ᱤᱧᱤᱧ ᱫᱚᱦᱚ ᱞᱮᱫ ᱫᱚ, ᱚᱱᱟ ᱡᱩᱫᱤ ᱱᱤᱛᱚᱜ ᱟᱯᱮ ᱥᱟᱢᱱᱟ ᱛᱮ ᱱᱟᱦᱟᱜ ᱡᱩᱫᱤᱧ ᱧᱟᱢ ᱠᱮᱫ ᱜᱮ, ᱟᱯᱮ ᱥᱩᱨ ᱛᱤᱧ ᱩᱰᱩᱠ ᱟᱹᱜᱩᱭᱟ᱾ ᱦᱮᱸ, ᱚᱱᱟ ᱯᱷᱟᱭᱤᱞ ᱤᱧ ᱧᱟᱢ ᱦᱩᱭ ᱟᱠᱟᱫᱼᱟ᱾ ᱛᱚ, ᱱᱤᱛᱚᱜ ᱫᱚ ᱚᱱᱟ ᱤᱫᱤ ᱠᱟᱛᱮ ᱵᱚ ᱨᱚᱯᱚᱲ ᱫᱟᱲᱮᱭᱟᱜᱼᱟ᱾ ᱠᱷᱟᱹᱞᱤ ᱳᱯᱮᱱᱚᱜ ᱨᱮᱱᱟᱜ ᱜᱮ ᱫᱮᱨᱤ ᱢᱮᱱᱟᱜᱼᱟ ᱱᱤᱛ ᱫᱚ᱾ ᱠᱷᱟᱹᱞᱤ ᱳᱯᱮᱱ ᱟᱠᱟᱱ ᱠᱷᱟᱱ ᱜᱮ ᱧᱟᱢ ᱮᱱᱠᱷᱟᱱ ᱟᱵᱚᱣᱟᱜ ᱤᱭᱟᱹ ᱯᱷᱨᱤ ᱵᱚᱫᱚᱞᱚᱜᱼᱟ᱾ Not responding. Wait. ᱟᱵᱚ ᱱᱚᱣᱟ ᱢᱟᱲᱟᱝ ᱞᱟᱦᱟ ᱛᱮᱵᱚ ᱴᱷᱤᱠᱟ᱾ ᱞᱟᱭᱤᱵᱷ ᱨᱮ ᱟᱹᱰᱤ ᱡᱳᱨ ᱯᱨᱮᱥᱟᱨ ᱪᱮᱛᱟᱱ ᱦᱤᱡᱩᱜ ᱠᱟᱱᱟ, ᱚᱱᱟᱛᱮ᱾ ᱛᱚ, ᱛᱮᱦᱮᱧᱟᱜ ᱵᱷᱤᱰᱤᱭᱳ ᱨᱮᱫᱚ ᱟᱯᱮ ᱡᱟᱦᱟᱸ ᱠᱟᱛᱷᱟᱧ ᱞᱟᱹᱭᱟ ᱢᱮᱱᱛᱮ ᱡᱮ ᱥᱩᱯᱨᱤᱢ ᱠᱳᱨᱴ ᱢᱤᱫᱴᱟᱝ ᱠᱮᱥ ᱱᱤᱛᱮ ᱥᱚᱞᱵᱷ ᱟᱠᱟᱫᱼᱟ, ᱡᱟᱦᱟᱸ ᱫᱚ ᱨᱮᱞᱣᱮ ᱟᱨ ᱢᱤᱫᱴᱟᱝ ᱦᱚᱲᱟᱜ ᱤᱫᱤ ᱠᱟᱛᱮ, ᱡᱟᱦᱟᱸ ᱫᱚ ST SC reservation ᱛᱟᱦᱮᱸ ᱞᱮᱱᱟ ᱚᱱᱟᱨᱮ᱾ ᱢᱮᱱᱠᱷᱟᱱ ᱠᱤᱪᱷᱩ ᱫᱤᱱ ᱞᱟᱦᱟ ᱛᱮᱫᱚ ᱥᱴᱮᱴ ᱜᱚᱵᱷᱢᱮᱱᱴᱟᱜ ᱵᱷᱮᱜᱟᱨᱟᱜ ᱪᱟᱹᱞᱩᱜ ᱠᱟᱱ ᱛᱟᱦᱮᱸ ᱫᱚ, ᱟᱨ ᱥᱮᱱᱴᱨᱟᱞ ᱜᱚᱵᱷᱢᱮᱱᱴ ᱟᱡ ᱵᱷᱮᱜᱟᱨ ᱛᱮ ᱪᱟᱞᱟᱣ ᱛᱟᱦᱮᱱᱟᱭ᱾ ᱚᱠᱚᱭ ᱡᱩᱫᱤ ᱵᱟᱦᱨᱮ ᱨᱮᱱᱟᱜ ᱨᱮ ᱥᱴᱮᱴ ᱨᱮ ᱢᱮᱱᱟᱜ ᱟᱠᱟᱫ ᱠᱚᱣᱟ, ᱩᱱᱠᱩ ᱫᱚ ᱵᱟᱦᱨᱮ ᱥᱴᱮᱴ ᱨᱮᱱᱟᱜ ᱞᱚ ᱛᱮᱠᱚ ᱜᱚᱢᱚᱱᱚᱜ ᱠᱟᱱ ᱛᱟᱦᱮᱸᱫ᱾ ᱚᱱᱠᱟᱜᱮ ᱥᱮᱱᱴᱨᱟᱞ ᱫᱚ ᱟᱡ ᱵᱷᱮᱜᱟᱨ ᱛᱮ ᱟᱡ ᱮ ᱤᱭᱟᱹᱭᱮᱫ ᱠᱚ ᱛᱟᱦᱮᱸᱫ᱾ ᱢᱮᱱᱠᱷᱟᱱ ᱞᱟᱦᱟᱛᱮ ᱠᱤᱪᱷᱩ ᱜᱟᱱ ᱠᱟᱛᱷᱟ ᱱᱚᱝᱠᱟ ᱜᱮ ᱟᱸᱡᱚᱢᱚᱜ ᱠᱟᱱ ᱛᱟᱦᱮᱸᱫ ᱡᱮ ᱡᱟᱦᱟᱸᱭ ᱨᱤᱡᱟᱨᱵᱷ ᱠᱮᱴᱮᱜᱚᱨᱤ ᱨᱤᱱᱤᱡ ᱦᱚᱲ ᱠᱟᱱᱟ, ᱩᱱᱤ ᱫᱚ ᱡᱮᱱᱟᱨᱮᱞ ᱨᱮᱱᱟᱜ ᱫᱚ ᱪᱮᱫ ᱦᱚᱸ ᱥᱩᱵᱤᱫᱷᱟ ᱵᱟᱭ ᱧᱟᱢᱟ᱾ ᱡᱮᱱᱟᱨᱮᱞ ᱨᱮ ᱵᱟᱭ ᱥᱣᱟᱭᱤᱯ ᱫᱟᱲᱮᱭᱟᱜᱼᱟ, ᱢᱟᱱᱮ ᱵᱟᱭ ᱥᱮᱱ ᱫᱟᱲᱮᱭᱟᱜᱼᱟ᱾ ᱟᱡᱟᱜ ᱠᱟᱴ ᱚᱯᱷ ᱢᱟᱨᱠ ᱰᱷᱮᱨ ᱦᱤᱡᱩᱜ ᱨᱮᱦᱚᱸ ᱟᱡ ᱫᱚ ᱚᱠᱟᱨᱮ ᱢᱮᱱᱟᱜ ᱟᱠᱟᱫᱮᱭᱟ ᱚᱱᱟ ᱨᱮᱜᱮ ᱛᱟᱦᱮᱱᱟᱭ᱾ ᱛᱚ ᱵᱚᱭᱦᱟ ᱠᱚ, ᱟᱹᱰᱤ ᱵᱟᱹᱲᱛᱤ ᱯᱟᱞᱮ ᱵᱷᱤᱰᱤᱭᱳ ᱠᱞᱤᱭᱟᱨ ᱵᱟᱝ ᱧᱮᱞᱚᱜ ᱠᱟᱱᱟ᱾ ᱢᱤᱫᱴᱟᱝ ᱜᱟᱱ ᱞᱟᱭᱤᱠ ᱫᱚᱦᱚᱭ ᱛᱟᱵᱚᱱ ᱯᱮ᱾ ᱞᱟᱭᱤᱠ ᱵᱟᱹᱱᱩᱜ ᱠᱷᱟᱹᱛᱤᱨ ᱛᱮ ᱢᱚᱡᱽ ᱜᱮ ᱵᱩᱡᱷᱟᱹᱜ ᱠᱟᱱᱟ᱾ ᱞᱟᱭᱤᱠ ᱢᱤᱫᱴᱟᱝ ᱜᱟᱱ ᱯᱮ ᱠᱚᱨᱟᱣ ᱞᱮᱠᱷᱟᱱ ᱫᱚ ᱟᱹᱰᱤ ᱵᱩᱜᱤ ᱠᱚᱜᱼᱟ᱾ ᱵᱟᱨ ᱫᱷᱟᱣ ᱴᱮᱯ ᱟᱛᱮ ᱞᱟᱭᱤᱠ ᱛᱟᱵᱚᱱ ᱯᱮ᱾ ᱵᱷᱤᱰᱤᱭᱳ ᱯᱟᱞᱮ ᱦᱮᱝ ᱦᱮᱝ ᱧᱮᱞᱚᱜ ᱠᱟᱱᱟ ᱯᱟᱞᱮ᱾ ᱚᱱᱟ ᱫᱚ ᱰᱮᱢᱳ ᱞᱮᱠᱟᱧ ᱠᱚᱨᱟᱣᱮᱫ ᱠᱟᱱ ᱛᱟᱦᱮᱸ ᱫᱚ, ᱟᱫᱚ ᱜᱟᱱᱚᱜ ᱠᱟᱱᱟ ᱥᱮ ᱵᱟᱝ ᱚᱱᱟ ᱴᱮᱥᱴ ᱞᱟᱹᱜᱤᱫ ᱛᱮ᱾ ᱤᱱᱟᱹ ᱯᱚᱨᱮ ᱫᱚ ᱵᱟᱨᱭᱟ ᱢᱳᱵᱟᱭᱤᱞ ᱤᱭᱟᱹ ᱦᱚᱛᱮ ᱛᱮ ᱠᱚᱨᱟᱣ ᱦᱩᱭᱩᱜ ᱞᱮᱠᱟᱱ ᱯᱞᱟᱱ ᱵᱮᱱᱟᱣ ᱦᱩᱭ ᱠᱟᱱᱟ ᱱᱟᱦᱟᱜ᱾ ᱛᱚ ᱞᱟᱭᱤᱠ ᱜᱮ ᱵᱟᱯᱮ ᱞᱟᱭᱤᱠ ᱮᱫ ᱛᱟᱵᱚᱱᱟ, ᱚᱱᱟᱜᱮ ᱯᱨᱚᱵᱞᱮᱢ ᱫᱚ᱾ ᱥᱟᱨᱦᱟᱣ ᱡᱟᱦᱟᱸᱭ ᱵᱤᱱ ᱞᱟᱭᱤᱠ ᱠᱟᱜᱼᱟ᱾ ᱟᱨ ᱱᱚᱣᱟ ᱤᱫᱤ ᱠᱟᱛᱮ ᱡᱟᱦᱟᱸ ᱜᱷᱚᱴᱚᱱᱟ ᱤᱧᱤᱧ ᱞᱟᱹᱭᱮᱫ ᱠᱟᱱ ᱛᱟᱦᱮᱸ, ᱱᱚᱣᱟ ᱨᱮᱱᱟᱜ ᱧᱩᱛᱩᱢ ᱦᱚᱸ ᱟᱯᱮᱧ ᱞᱟᱹᱭ ᱫᱟᱲᱮᱭᱟᱯᱮᱭᱟ, ᱡᱟᱦᱟᱸ ᱟᱯᱮ ᱟᱵᱚ ᱣᱮᱵᱥᱟᱭᱤᱴ ᱠᱷᱚᱱ ᱯᱮ ᱰᱟᱣᱩᱱᱞᱳᱰ ᱟᱛᱮ ᱚᱱᱟ ᱦᱚᱸᱯᱮ ᱯᱟᱲᱦᱟᱣ ᱫᱟᱲᱮᱭᱟᱜᱼᱟ᱾ ᱡᱟᱦᱟᱸ ᱨᱮᱫᱚ ᱞᱟᱦᱟ ᱛᱮᱫᱚ ᱟᱵᱚ ᱡᱩᱫᱤ ST SC reserve category ᱨᱮᱱ ᱦᱚᱲ ᱡᱩᱫᱤ ᱡᱮᱱᱟᱨᱮᱞ ᱠᱮᱴᱮᱜᱚᱨᱤ ᱨᱮᱱ ᱦᱚᱲ ᱠᱷᱚᱱ ᱰᱷᱮᱨ ᱢᱟᱨᱠ ᱵᱚ ᱫᱚᱦᱚᱭᱮᱫ ᱛᱟᱦᱮᱸᱫ ᱠᱷᱟᱱ ᱫᱚ, ᱟᱵᱚ ᱫᱚ ᱟᱵᱚᱣᱟᱜ ᱫᱚᱢ ᱛᱮ ᱟᱵᱚ ᱡᱮᱱᱟᱨᱮᱞ ᱠᱮᱴᱮᱜᱚᱨᱤ ᱨᱮᱫᱚ ᱵᱟᱠᱚ ᱥᱮᱢᱞᱮᱫ᱾ ᱚᱱᱟ ᱠᱷᱟᱹᱛᱤᱨ ᱛᱮ ᱱᱚᱣᱟ ᱵᱷᱟᱨᱰᱤᱠᱴ ᱦᱮᱡ ᱮᱱᱟ᱾ ᱢᱮᱱᱠᱷᱟᱱ ᱱᱤᱛᱚᱜ ᱫᱚ ᱛᱚᱵᱮ ᱟᱠᱚ ᱠᱚ ᱞᱟᱦᱟ ᱛᱮᱠᱚ ᱨᱚᱲ ᱵᱟᱲᱟ ᱟᱨ ᱠᱚ ᱞᱟᱹᱭᱮᱫ ᱛᱟᱦᱮᱸᱫ, ᱡᱟᱦᱟᱸ ᱚᱱᱟᱧ ᱞᱟᱹᱭ ᱢᱟᱲᱟᱝ ᱨᱮ ᱵᱚᱭᱦᱟ ᱠᱚ, ᱡᱟᱦᱟᱸ ᱯᱮ ᱧᱮᱞᱮᱫ ᱛᱟᱵᱚᱱᱟ, ᱞᱟᱭᱤᱠ ᱵᱟᱯᱮ ᱞᱟᱭᱤᱠ ᱮᱫ ᱛᱟᱵᱚᱱᱟ, ᱞᱟᱭᱤᱠ ᱧᱚᱜ ᱛᱟᱵᱚᱱ ᱯᱮ᱾ ᱟᱨ ᱪᱮᱱᱮᱞ ᱨᱮ ᱡᱩᱫᱤ ᱯᱮ ᱱᱟᱣᱟ ᱜᱮ ᱠᱷᱟᱱ ᱫᱚ ᱥᱟᱵᱥᱠᱨᱟᱭᱤᱵ ᱯᱮ᱾ ᱱᱟᱣᱟ ᱱᱟᱣᱟ ᱱᱚᱝᱠᱟᱱ ᱟᱯᱰᱮᱴ ᱠᱤᱪᱷᱤ ᱤᱧ ᱤᱧᱟᱹᱜ ᱯᱟᱥᱴᱟ ᱠᱷᱚᱱᱤᱧ ᱟᱹᱜᱩ ᱟᱠᱟᱧ ᱛᱟᱦᱮᱱᱟ᱾ ᱛᱚ ᱡᱟᱦᱟᱸ ᱟᱠᱚ ᱞᱟᱦᱟ ᱛᱮᱠᱚ ᱞᱟᱹᱭ ᱛᱟᱦᱮᱸᱫ ᱡᱮ ᱟᱯᱮᱭᱟᱜ ᱢᱟᱱᱮ ᱵᱷᱮᱫᱚ ᱵᱷᱟᱵᱚ ᱵᱚ ᱦᱚᱴᱟᱣ ᱤᱫᱤᱭᱟ ᱵᱟᱹᱭ ᱵᱟᱹᱭ ᱛᱮ, ᱛᱚ ᱨᱤᱡᱟᱨᱵᱷ ᱠᱮᱴᱮᱜᱚᱨᱤ ᱨᱮᱱ ᱦᱟᱱᱟ ᱫᱷᱟᱨᱮ ᱠᱚ ᱪᱟᱞᱟᱣ ᱤᱫᱤᱜ ᱠᱷᱟᱱ ᱫᱚ ᱩᱱᱠᱩ ᱛᱤᱱᱟᱹᱝ ᱯᱤᱲᱦᱤ ᱫᱷᱟᱹᱵᱤᱡ ᱯᱚᱨᱮ ᱫᱚ ᱩᱱᱠᱩ ᱫᱚᱠᱚ ᱩᱰᱩᱠ ᱤᱫᱤ ᱠᱚᱣᱟ ᱠᱤ ᱚᱠᱚᱭ ᱫᱚ ᱪᱟᱹᱠᱨᱤ ᱠᱮᱫ ᱯᱚᱨᱮ ᱠᱷᱟᱱ ᱫᱚ ᱤᱱᱟᱹ ᱯᱚᱨᱮ ᱫᱚ ᱩᱱᱤ ᱫᱚ ᱨᱤᱡᱟᱨᱵᱷ ᱵᱟᱭ ᱧᱟᱢ ᱢᱟ, ᱨᱤᱡᱟᱨᱵᱷᱮᱥᱚᱱ ᱟᱞᱚᱭ ᱧᱟᱢ ᱢᱟ᱾ ᱢᱮᱱᱠᱷᱟᱱ ᱚᱱᱠᱟ ᱫᱚ ᱱᱤᱛᱚᱜ ᱫᱚ ᱵᱟᱝ, ᱪᱮᱫ ᱞᱮᱠᱟᱭᱮᱫᱼᱟ ᱠᱚ, ᱚᱱᱟ ᱢᱟᱱᱮ ᱵᱷᱮᱜᱟᱨ ᱞᱮᱠᱟ ᱥᱤᱥᱴᱮᱢ ᱫᱟᱠᱚ ᱱᱤᱛᱚᱜ᱾ ᱥᱮᱭ ᱤᱱᱟᱹ ᱨᱤᱡᱟᱨᱵᱷ ᱠᱮᱴᱟᱜᱚᱨᱤ ᱨᱮᱜᱮ ᱠᱚ ᱫᱚᱦᱚ ᱢᱮᱭᱟ᱾ ᱟᱨ ᱟᱢᱟᱜ, ᱟᱢ ᱛᱤᱱᱟᱹᱝ ᱜᱮ ᱯᱟᱲᱦᱟᱣ ᱛᱮᱢ ᱵᱟᱲᱟᱭ ᱞᱮᱫ ᱠᱟᱛᱷᱟ ᱠᱚ, ᱚᱱᱟ ᱠᱚ ᱟᱢ ᱫᱚ ᱨᱤᱡᱟᱨᱵᱷ ᱠᱮᱴᱟᱜᱚᱨᱤ ᱦᱤᱥᱟᱹᱵ ᱛᱮᱜᱮ ᱠᱚ ᱦᱤᱥᱟᱹᱵ ᱢᱮᱭᱟ᱾ ᱟᱨ ᱡᱟᱦᱟᱸ ᱵᱚ ᱞᱟᱹᱭᱮᱫ ᱛᱟᱦᱮᱸᱫ ᱡᱮ ᱵᱷᱮᱫᱽ ᱵᱷᱟᱵᱽ ᱢᱮᱱᱟᱜ ᱤᱫᱤᱜ ᱠᱟᱱᱟ, ᱢᱮᱱᱠᱷᱟᱱ ᱡᱩᱫᱤ ᱦᱟᱱᱟ ᱫᱷᱟᱨᱮ ᱵᱟᱠᱚ ᱯᱟᱨᱚᱢ ᱢᱮᱭᱟ, ᱛᱚᱵᱮ ᱨᱤᱡᱟᱨᱵᱷᱮᱥᱚᱱ ᱛᱤᱥ ᱦᱚᱸ ᱵᱟᱠᱚ ᱢᱩᱪᱟᱹᱫ ᱫᱟᱲᱮᱭᱟᱜᱼᱟ, ᱱᱚᱝᱠᱟ ᱜᱮ ᱛᱟᱦᱮᱱᱟ᱾ ᱟᱨ ᱡᱟᱦᱟᱸ ᱟᱠᱚ ᱠᱚ ᱞᱟᱹᱭᱮᱫ ᱛᱟᱦᱮᱸᱫ ᱡᱮ ᱵᱟᱹᱭ ᱵᱟᱹᱭᱛᱮ ᱨᱤᱡᱟᱨᱵᱷᱮᱥᱚᱱ ᱨᱮ ᱠᱨᱤᱢᱤ ᱞᱮᱭᱟᱨ ᱵᱚ ᱥᱟᱢᱵᱟᱣᱟ, ᱱᱚᱰᱮ ᱪᱮᱫ ᱞᱮᱠᱟ ᱯᱮ ᱥᱟᱢᱵᱟᱣᱟ ᱛᱚᱵᱮ? ᱪᱮᱫ ᱫᱚ ᱵᱟᱯᱮ ᱚᱱᱠᱟ ᱫᱟᱲᱮᱭᱟᱜᱼᱟ᱾ ᱱᱚᱰᱮ ᱠᱨᱤᱢᱤ ᱞᱮᱭᱟᱨ ᱯᱮ ᱥᱟᱢᱵᱟᱣ ᱞᱮᱠᱷᱟᱱ ᱢᱟ ᱟᱹᱰᱤ ᱜᱚᱱᱰᱚᱜᱳᱞ ᱪᱟᱵᱟᱜᱼᱟ᱾ ᱚᱠᱚᱭ ᱵᱩᱜᱤ ᱯᱟᱲᱦᱟᱜ ᱠᱟᱱᱟᱭ, ᱩᱱᱤ ᱦᱚᱸ ᱤᱱᱟᱹ ᱠᱮᱴᱟᱜᱚᱨᱤ ᱨᱮᱯᱮ ᱫᱚᱦᱚᱭᱮᱭᱟ ᱥᱮ? ᱩᱱᱤ ᱫᱚ ᱡᱮᱱᱟᱨᱮᱞ ᱛᱷᱚᱲᱤ ᱯᱮ ᱵᱮᱱᱟᱣᱮ ᱠᱟᱱᱟ, ᱵᱟᱯᱮ ᱵᱮᱱᱟᱣᱮ ᱠᱟᱱᱟ᱾ ᱡᱮᱱᱟᱨᱮᱞ ᱵᱟᱯᱮ ᱵᱮᱱᱟᱣᱮ ᱨᱮᱦᱚᱸ, ᱡᱮᱱᱟᱨᱮᱞ ᱡᱟᱦᱟᱸ ᱛᱤᱱᱟᱹᱜ ᱥᱩᱵᱤᱫᱷᱟ ᱠᱚ ᱧᱟᱢᱟ, ᱚᱱᱟ ᱥᱩᱵᱤᱫᱷᱟ ᱩᱱᱤ ᱧᱟᱢ ᱠᱟᱜᱼᱟ ᱦᱚᱭᱛᱳ, ᱢᱮᱱᱠᱷᱟᱱ ᱚᱱᱟ ᱟᱯᱮ ᱚᱱᱠᱟ ᱵᱟᱯᱮ ᱚᱱᱠᱟᱭᱮᱫᱼᱟ᱾ ᱛᱚ ᱚᱱᱟ ᱤᱫᱤ ᱠᱟᱛᱮ ᱱᱤᱛᱚᱜ ᱡᱟᱦᱟᱸ ᱱᱚᱣᱟ ᱡᱟᱡᱽᱢᱮᱱᱴ ᱠᱚ ᱦᱮᱡ ᱟᱠᱟᱱ ᱫᱚ, ᱱᱚᱣᱟ ᱤᱫᱤ ᱠᱟᱛᱮ ᱟᱯᱮᱭᱟᱜ ᱪᱮᱫ ᱨᱚᱲ ᱠᱚ ᱢᱮᱱᱟᱜᱼᱟ, ᱠᱚᱢᱮᱱᱴ ᱵᱚᱠᱥ ᱨᱮᱯᱮ ᱞᱟᱹᱭ ᱫᱟᱲᱮᱭᱟᱜ ᱛᱟᱵᱚᱱᱟ᱾ ᱪᱮᱫᱟᱜ ᱥᱮ ᱵᱟᱹᱲᱛᱤ ᱜᱟᱱ ᱦᱚᱲ ᱱᱚᱣᱟ ᱤᱫᱤ ᱠᱟᱛᱮ ᱛᱮᱦᱮᱧ ᱫᱷᱟᱹᱵᱤᱡ ᱦᱚᱸ ᱵᱟᱠᱚ ᱵᱟᱲᱟᱭ ᱟᱠᱟᱫᱼᱟ᱾ ᱛᱚ ᱱᱚᱣᱟ ᱠᱟᱛᱷᱟ ᱠᱚ ᱵᱟᱲᱟᱭ ᱫᱚᱨᱠᱟᱨ᱾ ᱟᱨ ᱨᱟᱡᱽᱱᱤᱛᱤ ᱵᱤᱥᱚᱭ ᱛᱮ ᱵᱷᱟᱨᱚᱛ ᱫᱤᱥᱚᱢ ᱨᱮ ᱪᱮᱫ ᱠᱚ ᱪᱮᱫ ᱚᱠᱟᱨᱮ ᱵᱟᱝ ᱪᱮᱫ ᱜᱷᱚᱴᱟᱜ ᱠᱟᱱᱟ, ᱪᱮᱫ ᱵᱟᱝ ᱜᱷᱚᱴᱟᱜ ᱠᱟᱱᱟ, ᱚᱱᱟ ᱠᱚ ᱤᱫᱤ ᱠᱟᱛᱮ ᱦᱚᱸ ᱟᱹᱰᱤ ᱰᱷᱮᱨ ᱵᱟᱲᱟᱭ ᱞᱟᱹᱠᱛᱤᱜ ᱠᱟᱱᱟ᱾ ᱛᱚ ᱛᱮᱦᱮᱧ ᱫᱚ ᱟᱹᱰᱤ ᱦᱩᱰᱤᱧ ᱵᱷᱤᱰᱤᱭᱳ ᱜᱤᱧ ᱵᱮᱱᱟᱣ ᱞᱟᱜᱼᱟ, ᱡᱟᱦᱟᱸ ᱫᱚ ᱱᱚᱣᱟ ᱤᱫᱤ ᱠᱟᱛᱮ ᱨᱮ, ᱢᱮᱱᱠᱷᱟᱱ ᱤᱧ ᱟᱯᱮ ᱡᱟᱦᱟᱸ ᱡᱤᱱᱤᱥᱤᱧ ᱫᱮᱠᱷᱟᱣ ᱟᱯᱮ ᱞᱟᱹᱜᱤᱫ ᱤᱧ ᱨᱤᱠᱟᱹ ᱞᱟᱜᱼᱟ, ᱚᱱᱟ ᱫᱮᱠᱷᱟᱣ ᱱᱚᱣᱟ ᱰᱤᱵᱷᱟᱭᱤᱥ ᱨᱮ ᱜᱟᱱ ᱜᱮ ᱵᱟᱭ ᱜᱟᱱ ᱞᱮᱱᱟ᱾ ᱛᱚ ᱚᱱᱟ ᱠᱷᱟᱹᱛᱤᱨ ᱟᱹᱰᱤ ᱫᱩᱠ ᱜᱤᱧ ᱟᱹᱭᱠᱟᱹᱣ ᱮᱫᱟ᱾ ᱢᱮᱱᱠᱷᱟᱱ ᱵᱟᱠᱷᱟᱱ ᱫᱚ ᱚᱱᱟ ᱠᱚ ᱡᱚᱛᱚ ᱟᱯᱮᱧ ᱯᱟᱲᱦᱟᱣ ᱟᱸᱡᱚᱢ ᱟᱯᱮᱭᱟ ᱦᱩᱛᱠᱟᱹᱢ᱾ ᱢᱮᱱᱠᱷᱟᱱ ᱚᱱᱟ ᱫᱚ ᱱᱤᱛᱚᱜ ᱵᱟᱭ ᱥᱚᱢᱵᱷᱚᱵ ᱞᱮᱱᱟ᱾ ᱱᱤᱛ ᱦᱚᱸ ᱤᱧᱟᱹᱜ ᱵᱮᱠᱜᱨᱟᱣᱩᱱᱰ ᱨᱮ ᱚᱱᱟ ᱱᱤᱛ ᱦᱚᱸ ᱱᱚᱨᱢᱟᱞ ᱵᱟᱭ ᱱᱚᱨᱢᱟᱞ ᱞᱮᱱᱟ᱾ ᱛᱚ ᱦᱚᱸ ᱚᱱᱟ ᱵᱮᱥ ᱞᱮᱠᱟ ᱟᱨᱚ ᱠᱟᱹᱴᱤᱡ ᱵᱮᱥ ᱧᱚᱜ ᱠᱟᱹᱢᱤ ᱟᱛᱮ ᱟᱯᱮ ᱥᱟᱢᱱᱟ ᱛᱮ ᱟᱹᱜᱩ ᱟᱛᱮ ᱚᱱᱟ ᱤᱫᱤ ᱠᱟᱛᱮ ᱟᱨᱦᱚᱸ ᱵᱚ ᱨᱚᱯᱚᱲᱟ ᱟᱨ ᱵᱚ ᱜᱟᱞᱚᱪᱟ᱾ ᱟᱨ ᱡᱟᱦᱟᱸᱭ ᱡᱩᱫᱤ ᱱᱚᱣᱟ ᱪᱮᱱᱮᱞ ᱨᱮ ᱱᱟᱣᱟ ᱜᱮᱯᱮ ᱦᱮᱡ ᱟᱠᱟᱱ ᱛᱟᱵᱚᱱ ᱠᱷᱟᱱ ᱫᱚ ᱞᱟᱭᱤᱠ ᱛᱟᱵᱚᱱ ᱯᱮ ᱟᱨ ᱥᱟᱵᱥᱠᱨᱟᱭᱤᱵ ᱛᱟᱵᱚᱱ ᱯᱮ ᱟᱨ ᱢᱤᱢᱤᱫᱴᱮᱱ ᱠᱚᱢᱮᱱᱴ ᱮᱢ ᱛᱟᱵᱚᱱ ᱯᱮ ᱚᱠᱟ ᱚᱠᱟ ᱠᱷᱚᱱ ᱱᱚᱣᱟ ᱵᱷᱤᱰᱤᱭᱳ ᱯᱮ ᱧᱮᱞᱮᱫ ᱠᱟᱱᱟ᱾ ᱪᱮᱫᱟᱜ ᱥᱮ ᱱᱟᱣᱟ ᱜᱮᱵᱚ ᱤᱭᱩᱴᱩᱵᱟᱨᱚᱜ ᱠᱟᱱᱟ ᱟᱨ ᱱᱟᱣᱟ ᱜᱮ ᱥᱳᱥᱟᱞ ᱢᱤᱰᱤᱭᱟ ᱨᱮᱵᱚ ᱩᱛᱱᱟᱹᱜ ᱠᱟᱱᱟ ᱟᱨ ᱵᱚ ᱨᱟᱠᱟᱵ ᱠᱟᱱᱟ᱾ ᱛᱚ ᱟᱯᱮ ᱠᱚᱣᱟᱜ ᱜᱚᱲᱚ ᱥᱚᱯᱚᱦᱚᱫ ᱛᱟᱦᱮᱸ ᱠᱚᱜ ᱠᱷᱟᱱ ᱫᱚ ᱟᱨᱦᱚᱸ ᱞᱟᱦᱟ ᱛᱮᱵᱚ ᱥᱮᱱᱚᱜᱼᱟ ᱢᱮᱱᱛᱮ ᱟᱵᱚᱣᱟᱜ ᱯᱟᱹᱛᱭᱟᱹᱣ᱾ ᱟᱨ ᱱᱚᱣᱟ ᱤᱫᱤ ᱛᱮ ᱟᱨᱦᱚᱸ ᱵᱟᱹᱲᱛᱤ ᱞᱮᱠᱟ ᱵᱚ ᱪᱟᱨᱪᱟ ᱫᱟᱲᱮᱭᱟᱜᱼᱟ᱾ ᱛᱚ ᱛᱮᱦᱮᱧ ᱫᱚ ᱱᱚᱰᱮ ᱜᱤᱧ ᱛᱷᱩᱠᱟᱹᱢ ᱠᱮᱜᱼᱟ᱾ ᱧᱟᱯᱟᱢ ᱟᱵᱚ ᱟᱨ ᱢᱤᱫᱴᱮᱱ ᱱᱚᱝᱠᱟᱱᱟᱜ ᱞᱟᱭᱤᱵᱷ ᱵᱷᱤᱰᱤᱭᱳ ᱨᱮ ᱛᱟᱨᱟᱥᱤᱧ ᱵᱮᱲᱟ 4ᱴᱟ 5ᱴᱟ ᱯᱚᱨᱮ ᱯᱚᱨᱮᱛᱮ᱾ ᱢᱟ ᱛᱚᱵᱮ, ᱡᱚᱦᱟᱨ ᱜᱮ᱾